ᱞᱮᱠᱟ ᱞᱟᱡᱟᱣ ᱛᱮ ᱠᱩᱴᱨᱟᱹ ᱞᱮᱠᱟᱧ ᱟᱹᱭᱠᱟᱹᱣ ᱠᱮᱫᱟ᱾ ᱥᱳ ᱜᱟᱛᱮ ᱠᱚ, ᱟᱹᱰᱤ ᱨᱳᱢᱟᱱᱪᱚᱠ, ᱟᱹᱰᱤ ᱵᱟᱹᱲᱤᱡ ᱥᱮᱨᱮᱧ ᱠᱟᱱᱟ᱾ ᱚᱱᱟ ᱞᱟᱹᱜᱤᱫ ᱛᱮ ᱵᱷᱤᱰᱤᱭᱳ ᱟᱞᱚᱯᱮ ᱥᱠᱤᱯ ᱵᱟᱲᱟᱭᱟ᱾ ᱟᱹᱰᱤ ᱟᱹᱰᱤ ᱢᱟᱡᱟ ᱢᱮᱱᱟᱜᱼᱟ᱾ ᱡᱟᱦᱟᱸ ᱯᱮ ᱵᱟᱲᱟᱭ ᱜᱮᱭᱟ ᱴᱩᱭᱞᱟᱹ ᱥᱟᱹᱫᱷᱩ ᱵᱟᱵᱟ, ᱚᱱᱠᱟᱱᱟᱜ ᱥᱮᱨᱮᱧ ᱜᱮ ᱟᱹᱰᱤ ᱨᱳᱢᱟᱱᱴᱤᱠ ᱦᱮᱡ ᱠᱟᱱᱟ, ᱢᱩᱥᱨᱟᱹ ᱦᱮᱨᱮᱞ ᱴᱳᱴᱳ ᱰᱨᱟᱭᱵᱷᱟᱨ᱾ ᱛᱚ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱵᱟᱹᱲᱤᱡ ᱟᱨ ᱛᱤᱱᱟᱹᱜ ᱨᱳᱢᱟᱱᱴᱤᱠ ᱦᱮᱱᱟᱜ, ᱡᱟᱦᱟᱸ ᱫᱚ ᱢᱮᱦᱮᱱᱛᱟ ᱟᱨ ᱱᱚᱢᱤᱛᱟ ᱠᱤᱥᱠᱩᱣᱟᱜ ᱟᱲᱟᱝ ᱨᱮ ᱢᱮᱱᱟᱜᱼᱟ, ᱡᱟᱦᱟᱸ ᱫᱚ ᱴᱩᱭᱞᱟᱹ ᱥᱟᱹᱫᱷᱩ ᱵᱟᱵᱟ ᱨᱮᱯᱮ ᱟᱸᱡᱚᱢ ᱞᱮᱫ ᱛᱟᱵᱚᱱ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱥᱮᱨᱮᱧ ᱵᱚᱱ ᱟᱸᱡᱚᱢᱟ, ᱤᱥᱠᱮ ᱵᱟᱫ ᱵᱚᱱ ᱜᱟᱞᱢᱟᱨᱟᱣᱟ᱾ ᱳᱠᱮ᱾ ᱢᱩᱥᱞᱟᱹ ᱦᱮᱨᱮᱞ ᱴᱳᱴᱳ ᱰᱨᱟᱭᱵᱷᱟᱨ ᱢᱤᱛᱟᱹᱧ ᱠᱟᱱᱟᱭ, ᱠᱳᱛᱷᱟᱭ ᱡᱟᱵᱤ ᱦᱤᱞᱤ ᱠᱩᱸᱫᱽᱨᱤ ᱵᱤᱞᱤ? বৌদি, তুমি এত লজ্জা পাও কেনে? মিষ্টি মিষ্টি গল্প বলবো, শুনবো দুজনে। ছি! ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱪᱚᱠ ᱵᱟᱹᱲᱤᱭᱟ ᱜᱮ, ᱢᱩᱥᱞᱟᱹ ᱦᱮᱨᱮᱞ ᱴᱳᱴᱳ ᱰᱨᱟᱭᱵᱷᱟᱨ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱠᱤᱱ ᱥᱮᱨᱮᱧ ᱠᱮᱫᱟ, ᱩᱱᱠᱩ ᱫᱚ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ᱾ ᱥᱳ ᱢᱤᱭᱩᱡᱤᱠ ᱠᱟᱜ ᱛᱟᱵᱚᱱᱟᱭ ᱰᱤᱡᱮ ᱚᱵᱤᱱᱟᱥ ᱟᱨ ᱞᱤᱨᱤᱠᱥ ᱠᱟᱜ ᱛᱟᱵᱚᱱᱟᱭ ᱞᱟᱛᱤᱯ ᱠᱤᱥᱠᱩ ᱟᱨ ᱨᱮᱠᱚᱨᱰᱤᱝ ᱦᱩᱭ ᱠᱟᱱᱟ ᱰᱤᱡᱮ ᱚᱵᱤᱱᱟᱥ ᱥᱴᱩᱰᱤᱭᱳ ᱨᱮᱜᱮ᱾ ᱳᱠᱮ, ᱥᱳ ᱱᱤᱭᱟᱹ ᱨᱮᱱᱟᱜ ᱢᱤᱭᱩᱡᱤᱠ ᱞᱮᱵᱮᱞ ᱦᱮᱱᱟᱜᱼᱟ ᱨᱮᱥᱢᱤᱠᱟ ᱨᱩᱢᱟᱞ ᱢᱤᱭᱩᱡᱤᱠ ᱨᱮ ᱟᱨ ᱦᱤᱨᱳ ᱞᱮᱠᱟᱛᱮ ᱦᱮᱱᱟᱜ ᱠᱤᱱᱟ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱥᱳ ᱰᱟᱭᱨᱮᱠᱴᱚᱨ ᱠᱟᱜ ᱛᱟᱵᱚᱱᱟᱭ ᱚᱵᱤᱱᱟᱥ ᱢᱩᱨᱢᱩ ᱜᱮ ᱟᱨ ᱠᱳᱨᱤᱭᱳᱜᱨᱟᱯᱷᱟᱨ ᱱᱤᱝᱠᱟᱹᱥ ᱚᱱᱠᱟ ᱰᱟᱱᱥ ᱩᱱᱤ ᱡᱟᱦᱟᱸᱭ ᱞᱟᱹᱭ ᱠᱟᱜ ᱠᱚ ᱩᱱᱤ ᱠᱟᱱ ᱛᱟᱵᱚᱱᱟᱭ ᱯᱟᱢᱯᱟ ᱢᱩᱨᱢᱩ ᱜᱮ᱾ ᱳᱠᱮ, ᱥᱳ ᱮᱰᱤᱴ ᱠᱟᱜ ᱛᱟᱵᱚᱱᱟᱭ ᱠᱮᱢᱮᱨᱟ ᱵᱟᱞᱟ ᱥᱟᱸᱜᱟᱛ ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱟᱠᱟᱫ ᱛᱟᱵᱚᱱᱟ ᱩᱱᱤ ᱠᱟᱱ ᱚᱵᱤᱱᱟᱥ ᱢᱩᱨᱢᱩ ᱜᱮ, ᱚᱵᱤᱱᱟᱥ ᱢᱩᱨᱢᱩ ᱜᱮ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱟᱹᱭᱠᱟᱹᱣ, ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱚᱞᱮ ᱵᱷᱤᱰᱤᱭᱳ ᱥᱟᱶᱛᱮ ᱥᱟᱵᱥᱠᱨᱟᱭᱤᱵ ᱯᱮ ᱵᱩᱡᱷᱟᱹᱣ ᱥᱟᱱ ᱥᱟᱢᱱᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱨᱮ ᱪᱟᱞᱟᱣ ᱠᱟᱛᱮ ᱡᱟᱹᱨᱩᱲ ᱯᱮ ᱧᱮᱞᱟ, ᱟᱹᱰᱤ ᱟᱹᱰᱤ ᱨᱳᱢᱟᱱᱪᱚᱠ ᱟᱨ ᱢᱟᱡᱟ ᱢᱮᱱᱟᱜᱼᱟ᱾ ᱡᱚᱱᱮ᱾ ᱪᱷᱤ! ᱱᱩᱭ ᱦᱮᱨᱮᱞ ᱢᱟᱭ ᱵᱩᱞᱟᱹᱣ ᱠᱤᱫᱤᱧ, ᱟᱡ ᱯᱟᱥᱮ ᱨᱮᱭ ᱫᱩᱲᱩᱵ ᱠᱤᱫᱤᱧ᱾ ᱱᱩᱭ ᱦᱮᱨᱮᱞ ᱢᱟᱭ ᱵᱩᱞᱟᱹᱣ ᱠᱤᱫᱤᱧ, ᱟᱡ ᱯᱟᱥᱮ ᱨᱮᱭ ᱫᱩᱲᱩᱵ ᱠᱤᱫᱤᱧ᱾ ᱰᱟᱸᱰᱟ ᱠᱚᱭ ᱛᱩᱱᱩᱢ ᱠᱤᱫᱤᱧ, ᱞᱟᱡᱟᱣ ᱛᱮ ᱠᱩᱴᱨᱟᱹ ᱞᱮᱠᱟ, ᱞᱟᱡᱟᱣ ᱛᱮ ᱠᱩᱴᱨᱟᱹ